ᱡᱮ ᱠᱳᱱᱳ ᱵᱮᱯᱟᱨ ᱨᱮ ᱟᱹᱫᱤᱵᱟᱹᱥᱤ ᱪᱮᱛᱟᱱ ᱨᱮ ᱡᱩᱫᱤ ᱠᱳᱱᱳ ᱨᱚᱠᱚᱢ ᱱᱟᱦᱟᱪᱟᱨ ᱦᱩᱭᱩᱜᱼᱟ, ᱥᱟᱱᱟᱢ ᱠᱚ ᱡᱩᱢᱤᱫ ᱠᱟᱛᱮ ᱵᱚᱱ ᱫᱟᱹᱲ ᱠᱷᱟᱸᱡᱚᱜᱼᱟ᱾ ᱥᱮ ᱪᱮᱫ ᱯᱮ ᱢᱮᱱᱫᱟ? ᱟᱨ ᱵᱟᱠᱷᱟᱱ ᱪᱚᱯᱚᱡ ᱢᱮ, ᱪᱚᱯᱚᱡ ᱢᱮ᱾ ᱥᱚᱨᱠᱟᱨ ᱵᱟᱭ ᱮᱢᱟᱢᱟ, ᱪᱟᱯ ᱠᱟᱡ ᱢᱮ, ᱥᱮᱨᱢᱟ ᱥᱮ ᱵᱟᱝ ᱧᱩᱨᱟᱢᱟ᱾ ᱡᱩᱫᱤ ᱟᱢᱟᱝ ᱦᱚᱠ ᱟᱹᱭᱫᱟᱹᱨᱮᱢ ᱟᱹᱫᱟᱹᱭ ᱠᱷᱟᱱ, ᱡᱩᱢᱤᱫᱚᱜ ᱞᱟᱜᱟᱣᱟᱢᱟ ᱟᱨ ᱞᱟᱹᱲᱦᱟᱹᱭ ᱞᱟᱜᱟᱣᱟᱢᱟ᱾ ᱫᱟᱞ ᱜᱚᱡ ᱠᱷᱚᱡ ᱫᱚ ᱵᱟᱝ᱾ ᱟᱹᱰᱤ ᱦᱚᱲ ᱠᱚ ᱢᱚᱱᱮᱭᱮᱫᱟ, "ᱵᱟᱵᱟ, ᱞᱟᱹᱲᱦᱟᱹᱭ, ᱡᱤᱣᱤ ᱪᱟᱞᱟᱜ ᱛᱤᱧᱟᱹ, ᱤᱧ ᱫᱚ ᱵᱟᱧᱪᱟᱜ ᱥᱟᱱᱟᱧ ᱠᱟᱱᱟ", ᱟᱹᱰᱤ ᱫᱤᱱ ᱵᱟᱧᱪᱟᱜᱼᱟᱭ, ᱮᱠᱫᱚᱢ ᱥᱮᱧᱪᱩᱨᱤᱭᱟᱭ, ᱟᱨ ᱪᱮᱫ ᱦᱚᱸ ᱵᱟᱹᱱᱩᱜ ᱛᱟᱭᱟ᱾ ᱱᱚᱝᱠᱟ ᱵᱟᱧᱪᱟᱣ ᱨᱮᱱᱟᱜ ᱠᱳᱭ ᱢᱩᱞᱞᱚ ᱵᱟᱹᱱᱩᱜᱼᱟ᱾ ᱚᱱᱟᱛᱤᱧ ᱢᱮᱱᱟ ᱵᱚᱭᱦᱟ, ᱫᱮᱞᱟ ᱵᱚᱱ ᱛᱮᱦᱮᱧ ᱟᱵᱚᱣᱟᱜ ᱡᱟᱦᱟᱸ ᱤᱥᱛᱟᱦᱟᱨ ᱱᱤᱭᱮ ᱛᱮᱦᱮᱧ ᱱᱚᱰᱮ ᱫᱟᱹᱵᱤ ᱠᱚ ᱯᱮᱥ ᱫᱟ, ᱟᱫᱚ ᱱᱤᱭᱟᱹᱛᱮ ᱚᱠᱚᱭ ᱞᱮᱠᱟᱱ ᱦᱚᱲᱟᱜ ᱩᱯᱚᱠᱟᱨ ᱵᱟᱝ ᱦᱩᱭᱩᱜᱼᱟ, ᱢᱟ ᱞᱟᱹᱭ ᱯᱮ? ᱥᱟᱱᱛᱟᱲ ᱠᱟᱱᱟ ᱵᱚᱱ ᱛᱚ, ᱛᱟ ᱩᱯᱚᱠᱟᱨ ᱵᱟᱝ ᱦᱩᱭᱩᱜᱼᱟ ᱱᱚᱝᱠᱟᱱ ᱢᱤᱫᱴᱟᱝ ᱢᱟᱹᱱᱢᱤ ᱢᱮᱱᱟᱜ ᱠᱚᱣᱟ ᱟᱹᱫᱤᱵᱟᱹᱥᱤ? ᱵᱟᱹᱱᱩᱜ ᱠᱚᱣᱟ᱾ ᱛᱟᱭ ᱱᱩᱠᱩ ᱴᱷᱮᱱ ᱱᱮᱦᱚᱨ, ᱱᱚᱝᱠᱟ ᱫᱚ ᱵᱟᱝ, ᱞᱟᱨᱤᱭᱟ ᱞᱚᱨᱤᱭᱟᱹ ᱞᱮᱠᱟ ᱫᱚ ᱵᱟᱵᱚᱱ ᱦᱤᱡᱩᱜᱼᱟ᱾ ᱮᱠᱫᱚᱢ ᱠᱮᱴᱮᱡ ᱥᱟᱺᱦᱤᱡ ᱛᱩᱢᱫᱟᱜ ᱴᱟᱢᱟᱠ ᱟᱜᱼᱥᱟᱨ ᱠᱟᱹᱯᱤ ᱴᱮᱸᱜᱚᱡ ᱠᱚ ᱟᱛᱮ, ᱥᱮ ᱪᱮᱫ? ᱫᱚᱢᱮ ᱵᱚᱱ ᱚᱯᱷᱤᱥᱟᱨᱮᱱ ᱫᱚ, ᱡᱚᱛᱚ ᱜᱮᱵᱚᱱ ᱚᱯᱷᱤᱥᱟᱨᱚᱜᱼᱟ ᱥᱮ ᱪᱮᱫ? ᱭᱟ ᱵᱟᱹᱵᱩ, ᱛᱟᱭᱱᱚᱢ ᱥᱮᱫ ᱠᱚᱭᱚᱜ ᱢᱮ, ᱫᱤᱠᱩᱭ ᱞᱟᱸᱫᱟ ᱟᱢ ᱠᱟᱱᱟ᱾ ᱛᱮᱦᱮᱧ ᱟᱵᱚᱣᱟᱜ ᱡᱟᱹᱛᱤ ᱥᱚᱛᱛᱟ ᱟᱫᱚ ᱵᱟᱹᱭᱥᱟᱹᱜ ᱠᱟᱱᱟ, ᱟᱫᱚ ᱥᱮ ᱢᱚᱰᱷᱟ ᱠᱟᱱᱟ᱾ ᱛᱮᱦᱮᱧ ᱱᱚᱜᱼᱚᱭ ᱡᱮ ᱫᱟᱹᱵᱤ ᱦᱩᱭ ᱠᱟᱱᱟ UCC, ᱱᱤᱭᱟᱹ ᱡᱩᱫᱤ ᱞᱟᱹᱜᱩᱜᱼᱟ, ᱱᱚᱜᱼᱚᱭ ᱡᱮ ᱢᱟᱹᱡᱷᱤ ᱵᱟᱵᱟ ᱠᱚ ᱥᱚᱢᱟᱡᱽ ᱨᱮᱯᱮ ᱵᱤᱪᱟᱹᱨ ᱟᱪᱟᱨ ᱫᱟ, ᱡᱟᱱᱟᱢ ᱠᱷᱚᱱ ᱜᱩᱡᱩᱜ ᱫᱷᱟᱹᱨᱤᱡ ᱡᱚᱛᱚ ᱯᱚᱴᱚ ᱴᱟᱺᱰᱤᱜᱼᱟ᱾ ᱯᱚᱴᱚ ᱴᱟᱺᱰᱤ ᱦᱚᱪᱚᱭᱟᱯᱮ, ᱮᱠᱫᱚᱢ ᱵᱚ ᱞᱚᱦᱚᱢ ᱩᱛᱟᱹᱨᱚᱜᱼᱟ᱾ ᱪᱮᱫ? ᱛᱮᱦᱮᱧ ᱱᱚᱜᱼᱚᱭ ᱵᱤᱦᱟᱹ ᱵᱟᱯᱞᱟ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱠᱚ ᱢᱮᱱᱟᱜ ᱛᱟᱵᱚᱱᱟ, ᱠᱨᱤᱥᱴᱤ ᱠᱟᱞᱪᱟᱨ, ᱨᱟᱭ ᱨᱤᱛ ᱱᱮᱢᱟᱪᱟᱨ, ᱥᱟᱱᱟᱢᱟᱜ ᱥᱚᱢᱟᱱᱚᱜᱼᱟ ᱦᱤᱱᱫᱩ ᱠᱚ ᱞᱮᱠᱟ᱾ ᱟᱫᱚ ᱵᱚᱱ ᱦᱤᱱᱫᱩᱜᱼᱟ ᱥᱮ ᱪᱮᱫ? ᱪᱮᱫ ᱯᱮ ᱢᱮᱱᱫᱟ ᱵᱚᱭᱦᱟ ᱢᱤᱥᱤ? ᱟᱹᱰᱤ ᱦᱚᱲ ᱫᱚ ᱫᱚᱢᱮ ᱦᱤᱱᱫᱩ ᱥᱟᱱᱟᱭᱮᱫ ᱠᱚᱣᱟ᱾ ᱟᱫᱚ ᱡᱟᱦᱟᱸᱭ ᱠᱚ ᱦᱤᱱᱫᱩᱜ ᱠᱷᱟᱱ ᱯᱮ ᱦᱤᱱᱫᱩᱜ ᱯᱮ᱾ ᱟᱨ ᱟᱹᱰᱤ ᱜᱟᱱ ᱜᱚᱢᱠᱮ ᱠᱚ ᱢᱮᱱᱫᱟ ᱡᱮ ᱮᱠᱫᱚᱢ ᱵᱚᱱ ᱜᱟᱱ ᱜᱚᱫ ᱠᱟᱜᱼᱟ, ᱢᱮᱱᱠᱷᱟᱱ ᱵᱟᱭ ᱜᱟᱱᱚᱜᱼᱟ ᱵᱟᱹᱵᱩ᱾ ᱡᱩᱫᱤ ᱵᱟᱢ ᱞᱟᱹᱲᱦᱟᱹᱭᱟ, ᱵᱟᱢ ᱛᱟᱯᱟᱢᱟ, ᱟᱹᱰᱤ ᱦᱚᱲ ᱠᱚ ᱞᱟᱹᱭᱫᱟ, "ᱵᱟᱝ, ᱵᱟᱝ, ᱤᱧ ᱫᱚ ᱵᱟᱹᱧ ᱛᱟᱯᱟᱢᱟ, ᱡᱚᱢᱟᱹᱧ ᱧᱩᱭᱟᱹᱧ, ᱨᱟᱹᱥᱠᱟᱹ ᱨᱤᱧ ᱛᱟᱦᱮᱱᱟ ᱟᱨ ᱦᱚᱨᱤᱵᱚᱞ ᱠᱟᱛᱮ ᱱᱟᱹᱭ ᱜᱟᱵᱟᱜ ᱨᱤᱧ ᱪᱟᱞᱟᱜᱼᱟ᱾" ᱱᱤᱭᱟᱹ ᱫᱚ ᱢᱟᱹᱱᱢᱤ ᱡᱤᱭᱚᱱ ᱵᱟᱝ ᱠᱟᱱᱟ᱾ ᱚᱱᱟᱛᱤᱧ ᱢᱮᱱᱟ, ᱢᱟ, ᱢᱟᱹᱡᱷᱤ ᱵᱟᱵᱟ ᱠᱚ ᱛᱮᱦᱮᱧ ᱠᱤᱨᱤᱭᱟᱹ ᱦᱟᱛᱟᱝ ᱠᱟᱛᱮ ᱚᱲᱟᱜ ᱛᱮ ᱨᱩᱣᱟᱹᱲ ᱛᱟᱵᱚᱱ ᱯᱮ᱾ ᱟᱵᱚᱣᱟᱜ ᱡᱟᱹᱛᱤ ᱥᱚᱛᱛᱟ ᱚᱥᱛᱤᱛᱛᱚ ᱮᱵᱚᱝ ᱟᱵᱚᱣᱟᱜ ᱦᱚᱠ ᱨᱟᱪᱟ ᱩᱰᱩᱝ ᱛᱮᱜᱮ ᱦᱩᱭᱩᱜ ᱛᱟᱵᱚᱱᱟ᱾ ᱤᱧ ᱫᱩᱧ ᱞᱟᱹᱭᱟ, প্রকৃতভাবে সোশ্যাল কাজ যদি থাকে, এই আদিবাসী সমাজের মানুষ আছেন, মাঝি, গডেত, জগমাঝি, নায়কে, পারানিক, এরা হচ্ছে ফার্স্ট, মানে সব থেকে সোশ্যাল কাজ বলে আমি মনে করি। নিঃস্বার্থভাবে এই ᱟᱛᱳ ᱫᱤᱥᱚᱢকে ᱵᱩᱠ ᱫᱤᱭᱮ ᱟᱜᱽᱞᱮ ᱨᱮᱠᱷᱮᱪᱷᱮ, ᱡᱟᱱᱟᱢ ᱠᱷᱚᱱ ᱜᱩᱡᱩᱜ ᱫᱷᱟᱹᱨᱤᱡ᱾ ᱚᱠᱚᱭ ᱡᱟᱹᱛᱟᱜ ᱢᱮᱱᱟᱜᱼᱟ ᱱᱚᱝᱠᱟᱱᱟᱜ ᱵᱮᱵᱚᱥᱛᱷᱟ? ᱫᱤᱠᱩ ᱯᱩᱥᱤ ᱢᱮᱱᱟᱜ ᱠᱚᱣᱟ ᱛᱚ? ᱚᱠᱚᱭᱟᱜ ᱢᱮᱱᱟᱜᱼᱟ ᱢᱟᱥᱮ ᱞᱟᱹᱭ ᱯᱮ? ᱚᱠᱚᱭᱟᱜ ᱵᱟᱹᱱᱩᱜᱼᱟ, ᱮᱠᱢᱟᱛᱨᱚ ᱟᱵᱚᱣᱟᱜ ᱠᱷᱮᱨᱣᱟᱞ ᱵᱟᱠᱷᱳᱞ ᱨᱮᱜᱮ ᱧᱮᱧᱟᱢᱚᱜ ᱠᱟᱱᱟ᱾ Welcome back to Santhali Thought. সব থেকে দুঃখ জানে ঘটনা কি লাগে, আমরা মিছিল আনলাম আমাদের হাওড়া প্ল্যাটফর্মে ওখান থেকে, কিন্তু দুঃখের বিষয় এত আদিবাসী সাঁওতাল মানুষজনেরা জমায়েত হয়েছেন, মানে লজ্জাজনক ব্যাপার। জাগরণ হলে দেখবেন তুমদাক টামাকে ভরে যেত। আমার খুব দুঃখ কষ্ট হয়, এত আদিবাসী সাঁওতাল 20 থেকে 25 হাজার মানুষ এখানে জমায়েত হয়েছে। আমাদের আদিবাসী সম্প্রদায়ের মানুষ টামাক, তুমদা, ঝাই, রেগড়া, করতাল এগুলো আনতে ভুলে গেছে। ᱟᱫᱚ ᱯᱮ ᱢᱩᱪᱟᱹᱫᱚᱜ ᱞᱟᱹᱜᱤᱫ ᱥᱮ ᱪᱮᱛᱟ? ᱢᱤᱫ ᱡᱚᱲ ᱴᱟᱢᱟᱠ, ᱟᱹᱰᱤ ᱞᱟᱡᱟᱣ ᱯᱟᱠᱟᱲ᱾ ᱥᱟᱱᱛᱟᱲ ᱵᱚᱱ ᱡᱟᱣᱨᱟ ᱟᱠᱟᱱᱟ 25 ᱦᱟᱡᱟᱨ ᱜᱟᱱ, ᱥᱮ ᱪᱮᱫ? ᱦᱟᱱᱛᱮ ᱱᱟᱛᱮ ᱠᱚ ᱪᱷᱩᱲᱭᱟᱹᱣ ᱠᱟᱱᱟ᱾ ᱟᱫᱚ ᱡᱟᱭᱦᱳᱠ, ᱱᱚᱝᱠᱟᱱᱟᱜ ᱥᱤᱪᱩᱭᱮᱥᱚᱱ ᱴᱷᱤᱠ ᱵᱟᱝ ᱠᱟᱱᱟ᱾ ᱛᱮᱦᱮᱧ ᱟᱵᱚᱣᱟᱜ ᱡᱟᱦᱟᱸ ᱤᱥᱛᱟᱦᱟᱨ ᱱᱤᱭᱮ ᱛᱮᱦᱮᱧ ᱱᱚᱰᱮ ᱫᱟᱹᱵᱤ ᱠᱚ ᱯᱮᱥ ᱫᱟ, ᱟᱫᱚ ᱱᱤᱭᱟᱹᱛᱮ ᱚᱠᱚᱭ ᱞᱮᱠᱟᱱ ᱦᱚᱲᱟᱜ ᱩᱯᱚᱠᱟᱨ ᱵᱟᱝ ᱦᱩᱭᱩᱜᱼᱟ, ᱢᱟ ᱞᱟᱹᱭ ᱯᱮ? ᱥᱟᱱᱛᱟᱲ ᱠᱟᱱᱟ ᱵᱚᱱ ᱛᱚ, ᱛᱟ ᱩᱯᱚᱠᱟᱨ ᱵᱟᱝ ᱦᱩᱭᱩᱜᱼᱟ ᱱᱚᱝᱠᱟᱱ ᱢᱤᱫᱴᱟᱝ ᱢᱟᱹᱱᱢᱤ ᱢᱮᱱᱟᱜ ᱠᱚᱣᱟ ᱟᱹᱫᱤᱵᱟᱹᱥᱤ? ᱵᱟᱹᱱᱩᱜ ᱠᱚᱣᱟ᱾ ᱛᱟᱭ ᱱᱩᱠᱩ ᱴᱷᱮᱱ ᱱᱮᱦᱚᱨ, ᱱᱚᱝᱠᱟ ᱫᱚ ᱵᱟᱝ, ᱞᱟᱨᱤᱭᱟ ᱞᱚᱨᱤᱭᱟᱹ ᱞᱮᱠᱟ ᱫᱚ ᱵᱟᱵᱚᱱ ᱦᱤᱡᱩᱜᱼᱟ᱾ ᱮᱠᱫᱚᱢ ᱠᱮᱴᱮᱡ ᱥᱟᱺᱦᱤᱡ ᱛᱩᱢᱫᱟᱜ ᱴᱟᱢᱟᱠ ᱟᱜᱼᱥᱟᱨ ᱠᱟᱹᱯᱤ ᱴᱮᱸᱜᱚᱡ ᱠᱚ ᱦᱟᱛᱮ ᱥᱮ ᱪᱮᱫ? ᱫᱚᱢᱮ ᱵᱚᱱ ᱚᱯᱷᱤᱥᱟᱨ ᱮᱱ ᱫᱚ, ᱡᱚᱛᱚ ᱜᱮᱵᱚᱱ ᱚᱯᱷᱤᱥᱟᱨᱚᱜᱼᱟ ᱥᱮ ᱪᱮᱫ? ᱭᱟ ᱵᱟᱹᱵᱩ, ᱛᱟᱭᱱᱚᱢ ᱥᱮᱫ ᱠᱚᱭᱚᱜ ᱢᱮ, ᱫᱤᱠᱩᱭ ᱞᱟᱸᱫᱟ ᱟᱢ ᱠᱟᱱᱟ᱾ ᱪᱮᱫ ᱞᱟᱸᱫᱟᱭ ᱫᱟᱭ ᱵᱟᱰᱟᱭᱟᱢ? ᱱᱤᱭᱟᱹ ᱵᱷᱟᱨᱚᱛ ᱫᱤᱥᱚᱢ ᱨᱮ ᱟᱢᱜᱮ ᱢᱟᱨᱟᱝ ᱛᱮᱢ ᱡᱟᱱᱟᱢ ᱞᱮᱱᱟ᱾ ᱪᱮᱞᱮ ᱥᱟᱱᱛᱟᱲ ᱟᱹᱫᱤᱵᱟᱹᱥᱤ ᱠᱚ ᱢᱮᱱᱫᱟ ᱥᱮ ᱪᱮᱫ? ᱟᱹᱫᱤᱵᱟᱹᱥᱤ ᱜᱮᱛᱚ᱾ ᱟᱨ ᱟᱹᱫᱤᱵᱟᱹᱥᱤ ᱦᱩᱭ ᱠᱟᱛᱮ ᱛᱮᱦᱮᱧ ᱫᱚ ᱯᱚᱴᱚᱨ ᱴᱟᱺᱰᱤ, ᱪᱮᱫ ᱦᱚᱸ ᱵᱟᱹᱱᱩᱜᱼᱟ᱾ ᱟᱹᱰᱤ ᱞᱟᱡᱟᱣ ᱯᱟᱠᱟᱲ ᱵᱟᱯᱮ ᱵᱩᱡᱽ ᱫᱟ? ᱛᱮᱦᱮᱧ ᱟᱵᱚᱣᱟᱜ ᱡᱟᱹᱛᱤ ᱥᱚᱛᱛᱟ ᱟᱫᱚ ᱵᱟᱹᱭᱥᱟᱹᱜ ᱠᱟᱱᱟ, ᱟᱫᱚ ᱥᱮ ᱢᱚᱰᱷᱟ ᱠᱟᱱᱟ᱾ ᱛᱮᱦᱮᱧ ᱦᱟᱸᱜ ᱡᱮ ᱫᱟᱹᱵᱤ ᱦᱩᱭ ᱠᱟᱱᱟ UCC, ᱱᱤᱭᱟᱹ ᱡᱩᱫᱤ ᱞᱟᱹᱜᱩᱜᱼᱟ, ᱱᱚᱜᱼᱚᱭ ᱡᱮ ᱢᱟᱹᱡᱷᱤ ᱵᱟᱵᱟ ᱠᱚ ᱥᱚᱢᱟᱡᱽ ᱨᱮᱯᱮ ᱵᱤᱪᱟᱹᱨ ᱟᱪᱟᱨ ᱫᱟ, ᱡᱟᱱᱟᱢ ᱠᱷᱚᱱ ᱜᱩᱡᱩᱜ ᱫᱷᱟᱹᱨᱤᱡ ᱡᱚᱛᱚ ᱯᱚᱴᱚᱨ ᱴᱟᱺᱰᱤᱜᱼᱟ᱾ ᱯᱚᱴᱚᱨ ᱴᱟᱺᱰᱤ ᱦᱚᱪᱚᱭᱟᱯᱮ, ᱮᱠᱫᱚᱢ ᱵᱚ ᱞᱚᱦᱚᱢ ᱩᱛᱟᱹᱨᱚᱜᱼᱟ᱾ ᱪᱮᱫ? ᱛᱮᱦᱮᱧ ᱱᱚᱜᱼᱚᱭ ᱵᱤᱦᱟᱹ ᱵᱟᱯᱞᱟ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱠᱚ ᱢᱮᱱᱟᱜ ᱛᱟᱵᱚᱱᱟ, ᱠᱨᱤᱥᱴᱤ ᱠᱟᱞᱪᱟᱨ, ᱨᱟᱭ ᱨᱤᱛ ᱱᱮᱢᱟᱪᱟᱨ, ᱥᱟᱱᱟᱢᱟᱜ ᱥᱚᱢᱟᱱᱚᱜᱼᱟ ᱦᱤᱱᱫᱩ ᱠᱚ ᱞᱮᱠᱟ᱾ ᱟᱫᱚ ᱵᱚᱱ ᱦᱤᱱᱫᱩᱜᱼᱟ ᱥᱮ ᱪᱮᱫ? ᱪᱮᱫ ᱯᱮ ᱢᱮᱱᱫᱟ ᱵᱚᱭᱦᱟ ᱢᱤᱥᱤ? ᱟᱹᱰᱤ ᱦᱚᱲ ᱫᱚ ᱫᱚᱢᱮ ᱦᱤᱱᱫᱩ ᱥᱟᱱᱟᱭᱮᱫ ᱠᱚᱣᱟ᱾ ᱟᱫᱚ ᱡᱟᱦᱟᱸᱭ ᱠᱚ ᱦᱤᱱᱫᱩᱜ ᱠᱷᱟᱱ ᱯᱮ ᱦᱤᱱᱫᱩᱜ ᱯᱮ, ᱢᱮᱱᱠᱷᱟᱱ ᱟᱢᱟᱝ ᱱᱤᱱ ᱢᱟᱨᱟᱝ ᱥᱚᱢᱯᱚᱫ ᱱᱤᱭᱟᱹ ᱡᱟᱹᱛᱤ ᱥᱚᱛᱛᱟ ᱢᱮᱱᱟᱜᱼᱟ, ᱱᱤᱭᱟᱹ ᱠᱚ ᱵᱟᱧᱪᱟᱣ ᱨᱮᱱᱟᱜ ᱟᱢᱟᱝ ᱦᱚᱸ ᱟᱺᱜᱤᱵᱷᱟᱨ᱾ ᱠᱟᱛᱷᱟ ᱨᱮᱠᱚ ᱞᱟᱹᱭᱫᱟ, ᱟᱯᱱᱟᱨ ᱩᱛᱛᱷᱟᱱ ᱮᱭ ᱥᱚᱢᱟᱡᱽ ᱛᱷᱮᱠᱮ ᱥᱚᱢᱟᱫᱷᱟᱱ ᱠᱮᱫᱟᱭ, ᱢᱮᱱᱠᱷᱟᱱ ᱱᱤᱛ ᱦᱚᱸ ᱪᱮᱫ ᱥᱮᱱᱴᱨᱟᱞ ᱜᱚᱵᱷᱚᱨᱱᱢᱮᱱᱴ, ᱪᱮᱫ ᱳᱭᱮᱥᱴ ᱵᱮᱝᱜᱚᱞ ᱥᱚᱨᱠᱟᱨ ᱱᱤᱛ ᱦᱚᱸ ᱟᱵᱚᱣᱟᱜ ᱥᱟᱱᱛᱟᱞᱤ ᱞᱮᱝᱜᱩᱭᱮᱡᱽ ᱛᱮ ᱚᱞᱚᱜ ᱯᱟᱲᱦᱟᱜ ᱵᱟᱭ ᱞᱟᱹᱜᱩ ᱞᱮᱫᱟ᱾ ᱟᱹᱰᱤ ᱢᱟᱨᱟᱝ ᱞᱟᱡᱟᱣ᱾ ᱟᱨ ᱟᱹᱰᱤ ᱜᱟᱱ ᱜᱚᱢᱠᱮ ᱠᱚ ᱢᱮᱱᱫᱟ ᱡᱮ ᱮᱠᱫᱚᱢ ᱵᱚᱱ ᱜᱟᱱ ᱜᱚᱫ ᱠᱟᱜᱼᱟ, ᱢᱮᱱᱠᱷᱟᱱ ᱵᱟᱭ ᱜᱟᱱᱚᱜᱼᱟ ᱵᱟᱹᱵᱩ᱾ ᱡᱩᱫᱤ ᱵᱟᱢ ᱞᱟᱹᱲᱦᱟᱹᱭᱟ, ᱵᱟᱢ ᱛᱟᱯᱟᱢᱟ, ᱟᱹᱰᱤ ᱦᱚᱲ ᱠᱚ ᱞᱟᱹᱭᱫᱟ, "ᱵᱟᱝ, ᱵᱟᱝ, ᱤᱧ ᱫᱚ ᱵᱟᱹᱧ ᱛᱟᱯᱟᱢᱟ, ᱡᱚᱢᱟᱹᱧ ᱧᱩᱭᱟᱹᱧ, ᱨᱟᱹᱥᱠᱟᱹ ᱨᱤᱧ ᱛᱟᱦᱮᱱᱟ ᱟᱨ ᱦᱚᱨᱤᱵᱚᱞ ᱠᱟᱛᱮ ᱱᱟᱹᱭ ᱜᱟᱵᱟᱜ ᱨᱤᱧ ᱪᱟᱞᱟᱜᱼᱟ᱾" ᱱᱤᱭᱟᱹ ᱫᱚ ᱢᱟᱹᱱᱢᱤ ᱡᱤᱭᱚᱱ ᱵᱟᱝ ᱠᱟᱱᱟ᱾ ᱚᱱᱟᱛᱤᱧ ᱢᱮᱱᱟ, ᱢᱟ ᱢᱟᱹᱡᱷᱤ ᱵᱟᱵᱟ ᱠᱚ ᱛᱮᱦᱮᱧ ᱠᱤᱨᱭᱟᱹ ᱦᱟᱛᱟᱣ ᱠᱟᱛᱮ ᱚᱲᱟᱜ ᱛᱮ ᱨᱩᱣᱟᱹᱲ ᱛᱟᱵᱚᱱ ᱯᱮ᱾ ᱟᱵᱚᱣᱟᱜ ᱡᱟᱹᱛᱤ ᱥᱚᱛᱛᱟ ᱚᱥᱛᱤᱛᱛᱚ ᱮᱵᱚᱝ ᱟᱵᱚᱣᱟᱜ ᱦᱚᱠ ᱨᱟᱪᱟ ᱩᱰᱩᱝ ᱛᱮᱜᱮ ᱦᱩᱭᱩᱜ ᱛᱟᱵᱚᱱᱟ᱾ ᱤᱭᱟᱹ ᱪᱷᱟᱲᱟ ᱠᱳᱱᱳ ᱨᱟᱥᱛᱟ ᱵᱟᱹᱱᱩᱜᱼᱟ᱾ ᱪᱮᱫ ᱯᱮ ᱢᱮᱱᱫᱟ? ᱟᱵᱚ ᱚᱥᱛᱤᱛᱛᱚ ᱴᱤᱠᱟᱹᱜᱼᱟ? ᱟᱨ ᱵᱟᱝᱠᱷᱟᱱ ᱡᱚᱢ ᱢᱮ, ᱧᱩᱭ ᱢᱮ, ᱨᱟᱹᱥᱠᱟᱹᱭ ᱢᱮ, ᱟᱨ ᱦᱚᱨᱤᱵᱚᱞ ᱠᱟᱛᱮ ᱪᱟᱞᱟᱜ ᱢᱮ᱾ ᱢᱮᱱᱠᱷᱟᱱ ᱱᱤᱭᱟᱹ ᱫᱚ ᱢᱟᱹᱱᱢᱤ ᱡᱤᱭᱚᱱ ᱵᱟᱝ ᱠᱟᱱᱟ᱾ ᱤᱧᱟᱹᱜ ᱯᱟᱹᱛᱭᱟᱹᱣ ᱢᱮᱱᱟᱜᱼᱟ ᱵᱚᱸᱜᱟ ᱵᱩᱨᱩ ᱛᱟᱞᱟᱨᱮ ᱟᱵᱚᱣᱟᱜ ᱱᱤᱭᱟᱹ ᱡᱟᱹᱛᱤ ᱚᱥᱛᱤᱛᱛᱚ ᱴᱤᱠᱟᱹᱣ ᱛᱮᱜᱮ ᱦᱩᱭᱩᱜᱼᱟ, ᱴᱤᱠᱟᱹᱣ ᱟᱵᱚᱱ᱾ ᱱᱤᱭᱟᱹ ᱜᱮ ᱟᱯᱮ ᱠᱚ ᱴᱷᱮᱱ ᱤᱧᱟᱹᱜ ᱥᱟᱸᱫᱮᱥ᱾ ᱥᱮ ᱪᱮᱫ? এই যে স্বাধীন ভারতবর্ষে 76তম স্বাধীনতা অর্জন করেছে, কিন্তু আজও পর্যন্ত আমরা স্বাধীন হয়েছি বলে মনে হয় না। ᱠᱤ? ᱪᱮᱫ ᱯᱮ ᱢᱮᱱᱫᱟ ᱵᱚᱭᱦᱟ? ᱥᱟᱹᱫᱷᱤᱱ ᱠᱟᱱᱟ ᱵᱚᱱ? ᱟᱫᱚ ᱛᱤᱥᱮᱢ ᱥᱟᱹᱫᱷᱤᱱᱚᱜᱼᱟ? ᱫᱤᱠᱩᱭ ᱞᱟᱸᱫᱟᱭ ᱫᱟᱭ᱾ ᱟᱹᱰᱤ ᱜᱟᱱ ᱚᱯᱷᱤᱥᱟᱨ, ᱥᱤᱠᱠᱷᱤᱛᱚ, ᱵᱩᱫᱽᱫᱷᱤᱡᱤᱵᱤ, ᱪᱮᱞᱮ ᱠᱚᱪᱚ ᱠᱚ ᱵᱮᱱᱟᱣ ᱮᱱ ᱛᱟᱵᱚᱱᱟ, ᱢᱮᱱᱠᱷᱟᱱ ᱟᱵᱚᱣᱟᱜ ᱡᱟᱹᱛᱤ ᱥᱚᱛᱛᱟ ᱞᱟᱹᱜᱤᱫ ᱛᱮ ᱚᱠᱚᱭ ᱦᱚᱸ ᱦᱚᱨ ᱫᱚ ᱵᱟᱝ ᱠᱚ ᱩᱫᱩᱜ ᱮᱫᱟ᱾ ᱟᱵᱟᱨ ᱡᱟᱦᱟᱸᱭ ᱠᱚ ᱢᱮᱱᱟᱜ ᱠᱚᱣᱟ, ᱩᱱᱤ ᱫᱚ ᱞᱟᱹᱴᱤᱡ ᱢᱟᱨᱟᱝ ᱠᱟᱱᱟᱭ, ᱟᱹᱰᱤ ᱢᱟᱨᱟᱝ ᱚᱯᱷᱤᱥᱟᱨ ᱮ ᱵᱮᱱᱟᱣ ᱠᱟᱱᱟ, ᱟᱨ ᱫᱤᱠᱩᱭ ᱞᱟᱹᱭ ᱫᱟ, "ᱦᱟᱹᱱᱤ ᱦᱟᱹᱱᱤ ᱵᱚᱠᱟ ᱦᱚᱨᱮ ᱪᱟᱜ ᱠᱟᱱᱟ᱾" ᱪᱮᱫᱟᱜ? ᱪᱮᱫ ᱦᱚᱸ ᱛᱚ ᱵᱟᱹᱱᱩᱜ ᱛᱟᱢᱟ᱾ ᱛᱮᱱ ᱵᱷᱟᱥᱟ ᱠᱷᱚᱱ ᱵᱚᱧᱪᱤᱛᱚ, ᱫᱷᱚᱨᱚᱢ ᱠᱷᱚᱱ ᱵᱚᱧᱪᱤᱛᱚ, ᱠᱨᱤᱥᱴᱤ ᱠᱟᱞᱪᱟᱨ ᱨᱟᱭᱨᱤᱛ ᱠᱷᱚᱱ ᱵᱚᱧᱪᱤᱛᱚ᱾ ᱱᱚᱜᱼᱚᱭ ᱡᱮ ᱢᱟᱹᱡᱷᱤ ᱵᱟᱵᱟ ᱠᱚ, ᱤᱧ ᱫᱩᱧ ᱞᱟᱹᱭᱟ, প্রকৃতভাবে সোশ্যাল কাজ যদি থাকে, এই আদিবাসী সমাজের মানুষ আছেন মাঝি, গডেত, জগ মাঝি, নায়কে, পারানিক, এরা হচ্ছে ফার্স্ট, মানে সব থেকে সোশ্যাল কাজ বলে আমি মনে করি। নিঃস্বার্থভাবে এই ᱟᱛᱳ ᱫᱤᱥᱚᱢ ᱠᱮ ᱵᱩᱠ ᱫᱤᱭᱮ ᱟᱜᱽᱞᱮ ᱨᱮᱠᱷᱮᱪᱷᱮ, ᱡᱟᱱᱟᱢ ᱠᱷᱚᱱ ᱜᱩᱡᱩᱜ ᱫᱷᱟᱹᱨᱤᱡ᱾ ᱚᱠᱚᱭ ᱪᱚ ᱛᱟᱢ ᱢᱮᱱᱟᱜ ᱱᱚᱝᱠᱟᱱᱟᱜ ᱵᱮᱵᱚᱥᱛᱷᱟ? ᱫᱤᱠᱩ ᱯᱩᱥᱤ ᱢᱮᱱᱟᱜ ᱠᱚᱣᱟ ᱛᱚ, ᱚᱠᱚᱭᱟᱜ ᱢᱮᱱᱟᱜᱼᱟ ᱢᱟᱥᱮ ᱞᱟᱹᱭ ᱯᱮ? ᱚᱠᱚᱭᱟᱜ ᱵᱟᱹᱱᱩᱜᱼᱟ, ᱮᱠᱢᱟᱛᱨᱚ ᱟᱵᱚᱣᱟᱜ ᱠᱷᱮᱨᱣᱟᱞ ᱵᱟᱠᱷᱳᱞ ᱨᱮᱜᱮ ᱧᱮᱧᱟᱢᱚᱜ ᱠᱟᱱᱟ᱾ ᱱᱤᱝᱠᱟ ᱨᱤᱞᱟᱹᱢᱟᱞᱟ ᱥᱟᱶᱛᱟ ᱥᱚᱢᱟᱡᱽ ᱨᱮ ᱛᱮᱦᱮᱧ ᱟᱵᱚ ᱠᱚᱜᱮ ᱡᱩᱫᱤ ᱵᱟᱵᱚᱱ ᱵᱩᱡᱷᱟᱹᱣᱟ, ᱛᱟᱦᱞᱮ ᱟᱵᱚᱣᱟᱜ ᱥᱚᱢᱯᱚᱫ ᱵᱟᱵᱚᱱ ᱟᱴᱠᱟᱣ ᱫᱚᱦᱚ ᱫᱟᱲᱮᱭᱟᱜᱼᱟ᱾ ᱱᱚᱜᱼᱚᱭ ᱡᱮ ᱱᱚᱰᱮ ᱠᱚ ᱮᱱᱮᱡ ᱠᱚ ᱯᱨᱚᱫᱚᱨᱥᱚᱱ ᱠᱮᱫᱟ, ᱧᱮᱞ ᱯᱮ, ᱱᱤᱱ ᱢᱟᱨᱟᱝ ᱢᱤᱫᱴᱮᱱ ᱠᱤᱥᱟᱹᱬ ᱞᱟᱠᱪᱟᱨ, ᱡᱟᱦᱟᱸ ᱞᱟᱠᱪᱟᱨ ᱫᱚ 2 ᱠᱤᱞᱳᱢᱤᱴᱟᱨ ᱥᱟᱺᱜᱤᱧ ᱠᱷᱚᱱ ᱛᱩᱢᱫᱟᱜ ᱴᱟᱢᱟᱠ ᱨᱮᱱᱟᱜ ᱟᱣᱟᱡᱽ ᱟᱸᱡᱚᱢ ᱠᱟᱛᱮ ᱵᱩᱡᱟ ᱚᱱᱟ ᱟᱛᱳ ᱨᱮᱠᱚ ᱪᱤᱠᱟᱹᱜ ᱠᱟᱱᱟ, ᱡᱟᱦᱟᱸ ᱫᱚ ᱮᱴᱟᱜ ᱡᱟᱹᱛ ᱠᱚᱣᱟᱜ ᱛᱟᱞᱟᱨᱮ ᱵᱟᱹᱱᱩᱜᱼᱟ᱾ ᱱᱚᱰᱮ ᱟᱹᱰᱤ ᱩᱛᱟᱹᱨ ᱥᱚᱢᱯᱨᱚᱫᱟᱭ ᱦᱚᱲ ᱢᱮᱱᱟᱜ ᱠᱚᱣᱟ, ᱦᱤᱱᱫᱩ, ᱢᱩᱥᱞᱤᱢ, ᱥᱤᱠᱷ, ᱠᱷᱨᱤᱥᱴᱟᱱ, ᱡᱚᱭᱱᱚ, ᱟᱨᱚ ᱮᱴᱟᱜ ᱮᱴᱟᱜ ᱡᱟᱹᱛ᱾ ᱢᱮᱱᱠᱷᱟᱱ ᱱᱚᱝᱠᱟᱱᱟᱜ ᱛᱩᱢᱫᱟᱜ ᱴᱟᱢᱟᱠ ᱨᱩ ᱟᱸᱡᱚᱢ ᱛᱮ ᱪᱤᱠᱟᱹᱛᱮᱢ ᱢᱮᱱᱟ 2 ᱠᱤᱞᱳᱢᱤᱴᱟᱨ ᱥᱟᱺᱜᱤᱧ ᱠᱷᱚᱱ ᱪᱤᱠᱟᱹᱜ ᱠᱟᱱ ᱛᱟᱭᱟ? ᱡᱩᱫᱤ ᱚᱱᱟ ᱴᱮ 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 ᱵᱟᱭ ᱞᱟᱜᱟᱣ ᱛᱟᱭᱟ ᱵᱟᱝ, ᱪᱮᱫ ᱛᱚ ᱪᱤᱠᱟᱹᱜ ᱠᱟᱱ ᱛᱟᱭᱟ ᱵᱟᱢ ᱵᱩᱡᱽ ᱫᱟᱲᱮᱭᱟᱜᱼᱟ, ᱵᱟᱯᱞᱟᱜ ᱠᱟᱱᱟᱭ ᱥᱮ ᱞᱚᱦᱚᱢᱚᱜ ᱠᱟᱱᱟᱭ᱾ ᱢᱮᱱᱠᱷᱟᱱ ᱟᱵᱚᱣᱟᱜ ᱫᱚ ᱱᱚᱝᱠᱟ ᱢᱮᱱᱟᱜᱼᱟ, ᱮᱱᱮᱡ ᱥᱮᱨᱮᱧ ᱛᱟᱞᱟ ᱛᱮᱜᱮ, ᱛᱩᱢᱫᱟᱜ ᱟᱸᱡᱚᱢ ᱛᱟᱞᱟ ᱛᱮᱜᱮ ᱟᱢᱮᱢ ᱵᱩᱡᱷᱟᱹᱣ ᱛᱤᱭᱳᱜ ᱫᱟᱲᱮᱭᱟᱜᱼᱟ ᱚᱱᱟ ᱟᱹᱛᱩ ᱫᱚᱠᱚ ᱵᱟᱯᱞᱟᱜ ᱠᱟᱱᱟ᱾ ᱱᱤᱛ ᱫᱚ ᱡᱟᱶᱟᱭ ᱠᱚ ᱫᱟᱨᱟᱢᱮ ᱠᱟᱱᱟ, ᱱᱤᱛ ᱫᱚ ᱤᱛᱩᱫ ᱥᱤᱸᱫᱩᱨ ᱦᱩᱭᱩᱜ ᱠᱟᱱᱟ, ᱱᱤᱛ ᱫᱚ ᱵᱟᱦᱟᱜ ᱠᱟᱱᱟ ᱠᱚ, ᱱᱤᱛ ᱫᱚ ᱥᱚᱦᱨᱟᱭᱚᱜ ᱠᱟᱱᱟ ᱠᱚ, ᱱᱤᱛ ᱫᱚ ᱠᱟᱨᱟᱢᱚᱜ ᱠᱟᱱᱟ ᱠᱚ, ᱟᱨᱚ ᱤᱛᱛᱟᱫᱤ ᱤᱛᱛᱟᱫᱤ ᱤᱛᱛᱟᱫᱤ᱾ ᱚᱠᱚᱭ ᱪᱮᱛᱟᱱ ᱢᱮᱱᱟᱜᱼᱟ? ᱟᱯᱮ ᱯᱮ ᱞᱟᱹᱭ ᱫᱟ ᱛᱚ ᱟᱢᱨᱟ ᱥᱤᱠᱠᱷᱤᱛᱚ ᱢᱚᱦᱚᱞ, ᱢᱟᱱᱮ ᱩᱛᱱᱟᱹᱣ ᱨᱟᱠᱟᱵ ᱱᱟᱠᱚ, ᱱᱚᱝᱠᱟ ᱡᱟᱹᱛᱟᱜ ᱢᱮᱱᱟᱜᱼᱟ ᱚᱠᱚᱭᱟ? ᱚᱠᱚᱭ ᱞᱮᱠᱟᱱ ᱦᱚᱲ ᱢᱟ ᱢᱤᱫ ᱵᱟᱨ ᱦᱚᱲ ᱞᱟᱹᱭ ᱯᱮ, ᱱᱚᱝᱠᱟᱱᱟᱜ ᱥᱚᱢᱯᱚᱫ ᱚᱠᱚᱭ ᱡᱟᱹᱛᱟᱜ ᱢᱮᱱᱟᱜᱼᱟ? ᱦᱤᱱᱫᱩ, ᱢᱩᱥᱞᱤᱢ, ᱥᱤᱠᱷ, ᱠᱷᱨᱤᱥᱴᱟᱱ, ᱯᱷᱟᱨᱟᱥᱤ, ᱡᱚᱭᱱᱚ, ᱟᱨᱚ ᱤᱛᱛᱟᱫᱤ ᱤᱛᱛᱟᱫᱤ ᱡᱟᱹᱛ ᱢᱮᱱᱟᱜᱼᱟ ᱱᱚᱝᱠᱟᱱᱟᱜ ᱥᱤᱥᱴᱮᱢ, ᱡᱟᱦᱟᱸ ᱫᱚ ᱟᱵᱚ ᱥᱟᱶᱛᱟ ᱛᱟᱞᱟᱨᱮ ᱢᱮᱱᱟᱜᱼᱟ ᱮᱠᱢᱟᱛᱨᱚ ᱟᱹᱫᱤ ᱠᱷᱮᱨᱣᱟᱞ ᱠᱚ ᱢᱩᱫᱽ ᱨᱮᱜᱮ᱾ ᱥᱮ ᱪᱮᱫ ᱵᱚᱱ ᱢᱮᱱᱫᱟ? ᱟᱫᱚ ᱚᱱᱟᱛᱤᱧ ᱢᱮᱱᱟ, ᱟᱵᱚ ᱩᱫᱟᱥᱤᱱ ᱠᱷᱟᱹᱛᱤᱨ ᱛᱮ, ᱵᱟᱝ ᱵᱩᱡᱽ ᱠᱷᱟᱹᱛᱤᱨ ᱛᱮ ᱵᱚᱠᱚ ᱵᱚᱭᱦᱟ ᱛᱮᱦᱮᱧ ᱵᱚᱱ ᱪᱷᱤᱛᱤ ᱵᱤᱛᱤ ᱪᱟᱵᱟ ᱟᱠᱟᱱᱟ᱾ ᱦᱟᱱᱟ ᱟᱛᱳ ᱱᱤᱭᱟᱹ ᱟᱛᱳ, ᱢᱟᱹᱡᱷᱤ ᱵᱟᱵᱟ ᱠᱚ ᱦᱤᱝᱥᱟᱹ ᱦᱩᱞᱩᱝ ᱨᱟᱹᱜᱤ ᱨᱚᱥ ᱯᱷᱚᱸᱜᱟ ᱯᱷᱩᱸᱜᱤ ᱴᱷᱚᱸᱜᱟ ᱴᱷᱩᱸᱜᱤ ᱞᱟᱴᱟ ᱞᱟᱹᱴᱤ ᱦᱟᱱᱟ ᱱᱚᱣᱟ ᱛᱮ ᱪᱷᱤᱛᱤᱨ ᱵᱤᱛᱤᱨ᱾ ᱢᱟ ᱪᱮᱫ ᱠᱟᱢ ᱵᱩᱡᱟ? ᱭᱟ ᱟᱢᱟᱜ ᱡᱟᱹᱛᱤ ᱥᱚᱛᱛᱟ ᱪᱟᱵᱟᱜ ᱠᱟᱱᱟ᱾ ᱞᱟᱹᱭ ᱫᱟᱭ ᱟᱫᱚᱢ ᱪᱤᱠᱟᱹᱭᱟ? ᱪᱤᱠᱟᱹᱭᱟᱢ? ᱛᱩᱛᱠᱟᱭ ᱜᱟᱹᱫᱩᱨᱚᱜ ᱠᱟᱱᱟᱭ, ᱨᱟᱹᱜᱤ ᱵᱟᱭ ᱟᱹᱛᱠᱟᱹᱭᱮᱫᱟ᱾ ᱟᱪᱪᱷᱟ ᱡᱟᱭᱦᱳᱠ, ᱠᱷᱟᱴᱚ ᱠᱚ ᱢᱤᱛᱟᱹᱧ ᱠᱟᱱᱟ᱾ ᱟᱪᱪᱷᱟ, ᱟᱫᱚ ᱞᱟᱹᱭ ᱢᱟ ᱫᱚᱢᱮ ᱞᱟᱹᱭ ᱥᱟᱱᱟᱧ ᱜᱮᱭᱟ, ᱞᱟᱹᱭ ᱫᱟᱲᱮᱭᱟᱜ ᱜᱤᱭᱟᱹᱧ᱾ ᱟᱫᱚ ᱡᱮᱦᱮᱛᱩ ᱜᱚᱝᱠᱮ ᱠᱚ ᱥᱮᱴᱮᱨ ᱠᱟᱱᱟ, ᱚᱱᱟᱛᱮ ᱟᱯᱮᱧ ᱫᱤᱥᱟᱹ ᱟᱯᱮ ᱠᱟᱱᱟ᱾ ᱱᱤᱱ ᱢᱟᱨᱟᱝ ᱢᱤᱫᱴᱮᱱ ᱡᱟᱹᱛᱤ ᱥᱚᱛᱛᱟ ᱟᱵᱚ ᱛᱮᱦᱮᱧ ᱟᱵᱚ ᱵᱟᱝ ᱵᱩᱡᱽ ᱠᱷᱟᱹᱛᱤᱨ, ᱤᱧ ᱫᱩᱧ ᱢᱮᱱᱟ ᱡᱟᱦᱟᱸ ᱠᱚ ᱥᱤᱠᱠᱷᱤᱛᱚ ᱟᱠᱟᱱ ᱩᱱᱠᱩ ᱞᱮ welcome ᱟᱠᱚ ᱠᱟᱱᱟ, ᱫᱮᱞᱟ ᱦᱤᱡᱩᱜ ᱯᱮ ᱵᱚᱭᱦᱟ, ᱦᱚᱨ ᱩᱫᱩᱜ ᱟᱞᱮ ᱯᱮ᱾ ᱟᱞᱮ ᱫᱚ ᱠᱟᱸᱲᱟ ᱢᱟᱹᱱᱢᱤ ᱦᱚᱨ ᱵᱟᱞᱮ ᱫᱤᱥᱟᱹ ᱫᱟᱲᱮᱭᱟᱜ ᱠᱟᱱᱟ, ᱦᱚᱨ ᱩᱫᱩᱜ ᱟᱞᱮ ᱯᱮ᱾ ᱢᱮᱱᱠᱷᱟᱱ ᱱᱚᱰᱮ ᱫᱚ ᱥᱟᱱᱟᱢ ᱠᱚᱵᱚᱱ ᱢᱤᱫ ᱜᱮᱭᱟ, ᱛᱮᱦᱮᱧ ᱟᱹᱫᱤᱵᱟᱹᱥᱤ ᱵᱟᱧᱪᱟᱣ ᱛᱮᱜᱮ ᱦᱩᱭᱩᱜ ᱛᱟᱵᱚᱱᱟ, ᱥᱮ ᱪᱮᱫ? ᱟᱫᱚ ᱡᱟᱭᱦᱳᱠ, ᱱᱚᱰᱮ ᱱᱚᱜᱼᱚᱭ ᱯᱚᱥᱲᱟ ᱠᱚ ᱧᱟᱢᱮᱫ ᱵᱚᱱ ᱛᱮ ᱢᱚᱱᱤᱯᱩᱨ ᱨᱮ ᱟᱹᱫᱤᱵᱟᱹᱥᱤ ᱦᱚᱲ ᱪᱮᱛᱟᱱ ᱨᱮ ᱱᱟᱦᱟᱪᱟᱨ ᱦᱩᱭᱱᱟ ᱢᱚᱱᱤᱯᱩᱨ ᱨᱮ᱾ ᱟᱫᱚ ᱵᱚᱱ ᱯᱨᱚᱛᱤᱵᱟᱫ ᱥᱮ ᱵᱟᱝ? ᱞᱟᱹᱭ ᱫᱟ ᱦᱟᱸᱰᱮ ᱠᱚ ᱱᱟᱦᱟᱪᱟᱨ ᱠᱟᱫᱮᱭᱟ ᱛᱚ ᱟᱞᱮᱭᱟᱜ ᱫᱚ ᱪᱮᱫ? ᱢᱟ, ᱟᱹᱰᱤ ᱦᱚᱲ ᱢᱮᱱᱟᱜ ᱠᱚᱣᱟ ᱚᱱᱠᱟ ᱦᱚᱸᱠᱚ ᱞᱟᱹᱭ ᱫᱟ, ᱦᱟᱸᱰᱮ ᱠᱚ ᱱᱟᱦᱟᱪᱟᱨᱮᱫ ᱠᱷᱟᱱ ᱫᱚ ᱟᱵᱚ ᱫᱚ ᱵᱷᱟᱜᱮ ᱢᱮᱱᱟᱜ ᱵᱚᱱᱟ, ᱱᱟᱭ ᱱᱟᱯᱟᱭ᱾ ᱮᱭᱟ ᱵᱟᱹᱵᱩ, ᱟᱢᱟᱝ ᱵᱷᱤᱴᱟᱹ ᱨᱮᱦᱚᱸ ᱢᱤᱫ ᱫᱤᱱ ᱦᱩᱭᱩᱜᱼᱟ, ᱩᱱ ᱥᱚᱢᱚᱭ ᱟᱞᱮ ᱦᱚᱸᱞᱮ ᱞᱟᱹᱭᱟ, ᱟᱢᱟᱝ ᱦᱩᱭᱩᱜ ᱠᱟᱱᱟ ᱛᱚ ᱟᱞᱮᱭᱟᱜ ᱪᱮᱫ? ᱥᱮ ᱪᱮᱫ? ᱱᱚᱝᱠᱟ ᱵᱷᱮᱫ ᱨᱮᱜᱮ ᱵᱚᱱ ᱛᱟᱦᱮᱱᱟ? ᱵᱟᱝᱟ᱾ ᱡᱮ ᱠᱳᱱᱳ ᱵᱮᱯᱟᱨ ᱨᱮ ᱟᱹᱫᱤᱵᱟᱹᱥᱤ ᱪᱮᱛᱟᱱ ᱨᱮ ᱡᱩᱫᱤ ᱠᱳᱱᱳ ᱨᱚᱠᱚᱢ ᱱᱟᱦᱟᱪᱟᱨ ᱦᱩᱭᱩᱜᱼᱟ, ᱥᱟᱱᱟᱢ ᱠᱚ ᱡᱩᱢᱤᱫ ᱠᱟᱛᱮ ᱵᱚᱱ ᱫᱟᱹᱲ ᱠᱷᱟᱸᱡᱚᱜᱼᱟ᱾ ᱥᱮ ᱪᱮᱫ ᱯᱮ ᱢᱮᱱᱫᱟ? ᱟᱨ ᱵᱟᱠᱷᱟᱱ ᱪᱚᱯᱚᱡ ᱢᱮ, ᱪᱚᱯᱚᱡ ᱢᱮ᱾ ᱥᱚᱨᱠᱟᱨ ᱵᱟᱭ ᱮᱢᱟᱢᱟ, ᱪᱟᱯ ᱠᱟᱡ ᱢᱮ, ᱥᱮᱨᱢᱟ ᱥᱮ ᱵᱟᱝ ᱧᱩᱨᱟᱢᱟ᱾ ᱡᱩᱫᱤ ᱟᱢᱟᱝ ᱦᱚᱠ ᱟᱹᱭᱫᱟᱹᱨᱮᱢ ᱟᱹᱫᱟᱹᱭ ᱠᱷᱟᱱ, ᱡᱩᱢᱤᱫᱚᱜ ᱞᱟᱜᱟᱣᱟᱢᱟ ᱟᱨ ᱞᱟᱹᱲᱦᱟᱹᱭ ᱞᱟᱜᱟᱣᱟᱢᱟ᱾ ᱫᱟᱞ ᱜᱚᱡ ᱠᱷᱚᱡ ᱫᱚ ᱵᱟᱝ᱾ ᱟᱹᱰᱤ ᱦᱚᱲ ᱠᱚ ᱢᱚᱱᱮᱭᱮᱫᱟ, "ᱵᱟᱵᱟ, ᱞᱟᱹᱲᱦᱟᱹᱭ ᱡᱤᱣᱤ ᱪᱟᱞᱟᱜ ᱛᱤᱧᱟᱹ, ᱤᱧ ᱫᱚ ᱵᱟᱧᱪᱟᱜ ᱥᱟᱱᱟᱧ ᱠᱟᱱᱟ", ᱟᱹᱰᱤ ᱫᱤᱱ ᱵᱟᱧᱪᱟᱜᱼᱟᱭ, ᱮᱠᱫᱚᱢ ᱥᱮᱧᱪᱩᱨᱤᱭᱟᱭ, ᱟᱨ ᱪᱮᱫ ᱦᱚᱸ ᱵᱟᱹᱱᱩᱜ ᱛᱟᱭᱟ᱾ ᱱᱚᱝᱠᱟ ᱵᱟᱧᱪᱟᱣ ᱨᱮᱱᱟᱜ ᱠᱳᱭ ᱢᱩᱞᱞᱚ ᱵᱟᱹᱱᱩᱜᱼᱟ᱾ ᱚᱱᱟᱛᱤᱧ ᱢᱮᱱᱟ ᱵᱚᱭᱦᱟ, ᱫᱮᱞᱟ ᱵᱚᱱ, ᱵᱟᱵᱚᱱ ᱵᱚᱠᱚ ᱵᱚᱭᱦᱟ, ᱵᱟᱵᱚᱱ ᱵᱷᱮᱜᱟᱨᱚᱜᱼᱟ᱾ ᱛᱮᱦᱮᱧ ᱢᱟᱹᱡᱷᱤ, ᱜᱚᱰᱮᱛ, ᱡᱚᱜᱽ ᱢᱟᱹᱡᱷᱤ, ᱱᱟᱭᱠᱮ, ᱯᱟᱨᱟᱱᱤᱠ, ᱢᱟᱹᱡᱷᱤ ᱦᱚᱯᱚᱱ ᱠᱚ, ᱥᱟᱶᱛᱮ ᱥᱩᱥᱟᱹᱨᱤᱭᱟᱹ ᱥᱩᱵᱳᱫᱷᱤᱭᱟᱹ ᱟᱨ ᱛᱤᱱᱟᱹᱜ ᱜᱟᱱ ᱢᱟᱹᱱᱟᱱ ᱜᱚᱢᱠᱮ ᱠᱚ ᱢᱮᱱᱟᱜ ᱠᱚᱣᱟ, ᱛᱮᱦᱮᱧ ᱛᱤ ᱛᱤ ᱥᱟᱯᱟᱵ ᱠᱟᱛᱮ ᱟᱵᱚᱣᱟᱜ ᱟᱹᱫᱤᱵᱟᱹᱥᱤᱭᱟᱜ ᱡᱟᱹᱛᱤᱭᱚ ᱚᱥᱛᱤᱛᱛᱚ ᱴᱤᱠᱟᱹᱣ ᱫᱟᱨᱟᱢ ᱨᱮ ᱛᱮᱦᱮᱧ ᱱᱚᱰᱮ ᱠᱷᱚᱱ ᱠᱤᱨᱭᱟᱹ ᱦᱟᱛᱟᱣ ᱠᱟᱛᱮ ᱚᱲᱟᱜ ᱛᱮᱯᱮ ᱨᱩᱣᱟᱹᱲᱟ᱾ ᱱᱤᱭᱟᱹ ᱜᱮ ᱤᱧᱟᱹᱝ ᱯᱟᱦᱴᱟ ᱥᱮᱫ ᱠᱷᱚᱱ ᱟᱯᱮ ᱴᱷᱮᱱ ᱥᱟᱸᱫᱮᱥ᱾ ᱢᱟ ᱮᱱᱠᱷᱟᱱ ᱤᱧ ᱠᱷᱟᱴᱚ ᱢᱟᱪᱷᱟ ᱜᱟᱞᱚᱪ ᱱᱚᱰᱮᱧ ᱢᱩᱪᱟᱹᱫ ᱛᱟᱵᱚᱱᱟ᱾ ᱟᱹᱰᱤ ᱩᱛᱟᱹᱨ ᱠᱟᱛᱷᱟ ᱞᱟᱹᱭ ᱛᱮᱱᱟᱜ ᱛᱟᱦᱮᱸ ᱠᱟᱱᱟ, ᱵᱟᱹᱧ ᱞᱟᱹᱭ ᱫᱟᱲᱮᱭᱟᱜ ᱠᱟᱱᱟ᱾ ᱯᱚᱨᱚᱵᱚᱨᱛᱤ ᱥᱚᱢᱚᱭ ᱟᱨᱚ ᱥᱩᱡᱳᱜᱽ ᱡᱩᱫᱤᱧ ᱧᱟᱢᱟ ᱞᱟᱹᱭᱟᱹᱧ᱾ ᱛᱚ ᱢᱩᱪᱟᱹᱫ ᱨᱮ ᱢᱤᱫᱴᱮᱱ ᱠᱟᱛᱷᱟ ᱜᱤᱧ ᱢᱮᱱᱟ, ᱚᱱᱮ ᱠᱚ ᱟᱵᱚ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱞᱤᱯᱤ ᱟᱵᱤᱥᱠᱟᱨᱚᱠ, ᱡᱟᱦᱟᱸᱭ ᱞᱤᱯᱤ ᱟᱵᱤᱥᱠᱟᱨ ᱠᱟᱜ 1925 ᱥᱟᱞ ᱨᱮ, ᱢᱮᱱᱠᱷᱟᱱ ᱩᱱᱤᱭᱟᱜ ᱡᱟᱱᱟᱢ 2005 ᱨᱮ, ᱢᱮᱱᱠᱷᱟᱱ ᱱᱤᱛ ᱦᱚᱸ 1925 ᱨᱮ ᱞᱤᱯᱤ ᱟᱵᱤᱥᱠᱟᱨ ᱠᱮᱫᱟᱭ, ᱢᱮᱱᱠᱷᱟᱱ ᱱᱤᱛ ᱦᱚᱸ 2023 ᱱᱤᱛᱚᱝ ᱦᱚᱸ ᱞᱤᱯᱤ ᱨᱮᱱᱟᱜ ᱢᱟᱱᱱᱚᱛᱟ ᱵᱟᱝ ᱮ ᱧᱟᱢ ᱞᱮᱫᱟᱭ, ᱵᱟᱝ ᱥᱴᱟᱨᱴ ᱞᱮᱱᱟ᱾ ᱟᱫᱚ ᱚᱱᱟᱛᱤᱧ ᱢᱮᱱᱟ, ᱟᱵᱚ ᱡᱩᱫᱤ ᱵᱚᱱ ᱢᱤᱫᱚᱜᱼᱟ, ᱥᱴᱟᱨᱴ ᱜᱚᱫ ᱠᱟᱜᱼᱟᱭ ᱜᱚᱵᱷᱢᱮᱱᱴ᱾ ᱡᱩᱫᱤ ᱵᱟᱭ ᱮᱢᱟᱭ, ᱞᱮᱵᱮᱫᱮᱭᱟ ᱵᱚᱱ᱾ ᱪᱮᱫ ᱯᱮ ᱢᱮᱱᱫᱟ? ᱮᱠᱫᱚᱢ ᱵᱚᱱ ᱞᱮᱵᱮᱫᱮᱭᱟ᱾ ᱟᱢᱟᱜ ᱫᱟᱭᱟ ᱫᱩᱞᱟᱹᱲ ᱠᱟᱛᱮ ᱠᱷᱮᱨᱣᱟᱞ ᱥᱟᱱᱛᱟᱲ ᱫᱚ ᱵᱟᱞᱮ ᱛᱷᱤᱨ ᱠᱚᱜᱼᱟ ᱞᱮ᱾ ᱮᱢᱚᱜ ᱠᱷᱟᱱ ᱮᱢᱚᱜ ᱢᱮ, ᱵᱟᱝᱠᱷᱟᱱ ᱞᱮ ᱯᱮᱸᱫᱟ ᱞᱮ ᱞᱮᱵᱮᱫ ᱛᱟᱢᱟ᱾ ᱥᱮ ᱪᱮᱫ ᱮᱢ ᱢᱮᱱᱫᱟ? ᱨᱟᱹᱜᱤ ᱯᱮ ᱵᱩᱡᱽ ᱫᱟ ᱥᱮ ᱵᱟᱝ? ᱟᱨ ᱵᱟᱝᱠᱷᱟᱱ ᱫᱚ ᱵᱟᱹᱵᱩ ᱵᱟᱝ ᱦᱩᱭᱩᱜᱼᱟ᱾ ᱤᱧᱤᱧ ᱞᱮᱵᱮᱫ ᱛᱟᱭᱟ ᱟᱨ ᱦᱟᱹᱱᱤ ᱠᱚᱭᱚᱜ ᱠᱟᱫᱟᱭ, ᱚᱱᱠᱟ ᱫᱚ ᱵᱟᱝ, ᱡᱷᱚᱛᱚ ᱦᱚᱲ ᱛᱮᱵᱚᱱ ᱞᱮᱵᱮᱫᱮᱭᱟ, ᱥᱮ ᱪᱮᱫ? ᱟᱫᱚ ᱡᱟᱭᱦᱳᱠ, ᱡᱟᱦᱟᱱᱟᱜ ᱟᱞᱚᱯᱮ ᱢᱚᱱᱮᱭᱟ, ᱢᱩᱪᱟᱹᱫ ᱨᱮ ᱱᱤᱭᱟᱹ ᱜᱤᱧ ᱞᱟᱹᱭᱟ, আছে তোমার বর্ণমালা, আছে তোমার লিপি, আছে তোমার ভাষা, তোমার জীবনের কত আশা। হারিয়ে গেলে ভাষা তোমার, হারিয়ে গেলে লিপি, হারিয়ে গেলে ধর্ম, নিজেই তুমি হারিয়ে যাবে, হারিয়ে গেলে বর্ণ। ᱡᱚᱦᱟᱨ, ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾